ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱫᱤᱥᱚᱢ ᱦᱚᱲ, ᱧᱮᱞ ᱮᱫᱟ ᱵᱚᱱ ᱨᱤᱥᱮᱱᱴ ᱱᱚᱣᱟ ᱟᱵᱚᱣᱟᱜ ᱥᱟᱶᱛᱟ ᱮᱵᱷᱮᱱ ᱤᱭᱩᱴᱤᱭᱩᱵ ᱪᱮᱱᱮᱞ ᱤᱫᱤ ᱠᱟᱛᱮᱫ ᱟᱹᱰᱤ ᱜᱟᱱ ᱜᱮ ᱠᱚᱱᱴᱨᱳᱵᱷᱟᱨᱥᱤ ᱪᱟᱹᱞᱩ ᱟᱠᱟᱱᱟ᱾ ᱚᱱᱟᱛᱮ ᱢᱮᱱᱫᱚ ᱨᱳᱥᱴᱤᱝ ᱪᱮᱱᱮᱞ ᱞᱮᱠᱟ ᱦᱚᱸ ᱵᱩᱡᱷᱟᱹᱜ ᱠᱟᱱᱟ᱾ ᱢᱮᱱᱫᱚ ᱢᱤᱫ ᱤᱭᱩᱴᱤᱭᱩᱵᱟᱨ ᱵᱚᱠᱟ ᱥᱟᱱᱛᱟᱲ ᱱᱤᱭᱩᱡᱽ, ᱢᱮᱱᱠᱷᱟᱱ ᱱᱤᱛᱚᱜ ᱫᱚ ᱚᱱᱟ ᱪᱮᱱᱮᱞ ᱵᱟᱵᱚᱱ ᱧᱮᱞ ᱧᱟᱢᱟ, ᱚᱱᱟ ᱫᱚ ᱦᱟᱸᱜ ᱮ ᱪᱮᱧᱡᱽ ᱟᱠᱟᱫᱼᱟ ᱪᱮᱱᱮᱞ ᱧᱩᱛᱩᱢ᱾ ᱵᱮᱥ ᱠᱤᱪᱷᱩ ᱫᱤᱱ ᱢᱟᱲᱟᱝ ᱧᱩᱛᱩᱢᱚᱜ ᱠᱟᱱ ᱛᱟᱦᱮᱸ ᱠᱟᱱᱟ ᱥᱴᱤᱯᱷᱮᱱ ᱦᱮᱢᱵᱨᱚᱢ, ᱟᱨ ᱱᱤᱛᱚᱜ ᱫᱚ ᱧᱩᱛᱩᱢ ᱟᱠᱟᱱᱟ ᱢᱚᱱᱳᱡᱽ ᱦᱮᱢᱵᱨᱚᱢ᱾ ᱤᱧ ᱜᱮ ᱢᱚᱱᱳᱡᱽ ᱦᱮᱢᱵᱨᱚᱢ᱾ ᱢᱮᱱᱫᱚ ᱵᱚᱠᱟ ᱢᱚᱱᱳᱡᱽ᱾ ᱛᱚ ᱱᱩᱭ ᱵᱮᱠᱛᱤ ᱟᱵᱚᱣᱟᱜ ᱥᱟᱶᱛᱟ ᱮᱵᱷᱮᱱ ᱨᱮᱱᱟᱜ ᱱᱤᱭᱩᱡᱽ ᱧᱮᱞᱛᱮ ᱞᱟᱡ ᱦᱟᱹᱥᱩ ᱠᱮᱫᱮᱭᱟ᱾ ᱟᱵᱚᱣᱟᱜ ᱥᱟᱶᱛᱟ ᱮᱵᱷᱮᱱ ᱠᱷᱚᱱ ᱨᱤᱯᱞᱟᱭ ᱧᱟᱢ ᱥᱟᱱᱟ ᱠᱮᱫᱮᱭᱟ᱾ ᱱᱚᱣᱟ ᱫᱚ ᱟᱭᱟᱜ ᱟᱹᱰᱤ ᱢᱟᱨᱟᱝ ᱟᱸᱥ ᱦᱚᱸ ᱛᱟᱦᱮᱸ ᱠᱟᱱ ᱛᱟᱭᱟ ᱵᱮᱪᱟᱨᱤ᱾ ᱚᱱᱟᱛᱮ ᱩᱱᱤᱭᱟᱜ ᱴᱟᱴᱣᱟᱥ ᱛᱮᱛᱟᱝ ᱢᱚᱱᱮ ᱨᱮᱱᱟᱜ ᱟᱸᱥ ᱢᱮᱴᱟᱣ ᱞᱟᱹᱜᱤᱫ ᱥᱟᱶᱛᱟ ᱮᱵᱷᱮᱱ ᱱᱤᱭᱩᱡᱽ ᱪᱮᱱᱮᱞ ᱨᱮᱱᱟᱜ ᱥᱴᱤᱭᱟᱨᱤᱝ ᱫᱚ ᱨᱳᱥᱴᱤᱝ ᱥᱮᱱ ᱵᱚᱱ ᱚᱨ ᱟᱹᱪᱩᱨ ᱦᱟᱛᱟᱲ ᱟᱠᱟᱫᱟ᱾ ᱛᱚ ᱫᱤᱥᱚᱢ ᱦᱚᱲ ᱠᱚ, ᱚᱱᱟ ᱞᱟᱹᱜᱤᱫ ᱟᱯᱮ ᱥᱟᱱᱟᱢ ᱠᱚᱴᱷᱮᱱ ᱤᱧ ᱤᱠᱟᱹᱧ ᱠᱷᱚᱡᱚᱜ ᱠᱟᱱᱟ᱾ ᱪᱮᱫᱟᱜ ᱥᱮ ᱵᱟᱲᱟᱭᱟᱵᱚᱱ ᱥᱟᱶᱛᱟ ᱮᱵᱷᱮᱱ ᱫᱚ ᱚᱱᱠᱟᱱ ᱦᱚᱲ ᱠᱚ ᱯᱷᱳᱞᱳᱭᱟ ᱡᱟᱦᱟᱸᱭ ᱫᱚ ᱥᱟᱶᱛᱟ ᱞᱟᱹᱜᱤᱫ, ᱥᱚᱢᱟᱡᱽ ᱞᱟᱹᱜᱤᱫ ᱫᱩᱞᱟᱹᱲ, ᱜᱚᱨᱚᱡᱽ, ᱛᱮᱛᱟᱝ ᱢᱮᱱᱟᱜ ᱛᱟᱠᱚᱣᱟ, ᱡᱟᱦᱟᱸᱭ ᱫᱚ ᱥᱟᱶᱛᱟ ᱞᱟᱹᱜᱤᱫ ᱡᱤᱣᱤ ᱮᱢᱚᱜ ᱛᱮᱦᱚᱸ ᱵᱟᱠᱚ ᱵᱚᱛᱚᱨᱚᱜᱼᱟ᱾ ᱢᱮᱱᱠᱷᱟᱱ ᱪᱮᱠᱟᱭᱟᱵᱚᱱ ᱫᱤᱥᱚᱢ ᱦᱚᱲ, ᱟᱵᱚᱣᱟᱜ ᱥᱟᱶᱛᱟ ᱮᱵᱷᱮᱱ ᱨᱮᱱᱟᱜ ᱯᱨᱚᱴᱮᱠᱥᱚᱱ ᱞᱟᱹᱜᱤᱫ, ᱢᱮᱱᱫᱚ ᱥᱟᱶᱛᱟ ᱮᱵᱷᱮᱱ ᱥᱤᱛᱩᱝ, ᱡᱟᱹᱯᱩᱫ, ᱦᱟᱫᱟᱨ ᱦᱚᱭ ᱠᱷᱚᱱᱟᱜ ᱵᱟᱧᱪᱟᱣ ᱞᱟᱹᱜᱤᱫ ᱱᱤᱛᱚᱜ ᱱᱚᱝᱠᱟᱱᱟᱜ ᱵᱷᱤᱰᱤᱭᱳ ᱟᱹᱜᱩ ᱛᱮᱭ ᱵᱟᱫᱽᱫᱷᱚᱜ ᱠᱟᱱᱟ᱾ ᱛᱚ ᱫᱤᱥᱚᱢ ᱦᱚᱲ ᱠᱚ, ᱴᱮᱱᱥᱮᱱ ᱞᱮᱱᱮ ᱠᱟ ᱱᱟᱦᱤ, ᱴᱮᱱᱥᱮᱱ ᱫᱮᱱᱮ ᱠᱟ ᱦᱮ᱾ ᱱᱤᱛᱚᱜ ᱥᱟᱶᱛᱟ ᱮᱵᱷᱮᱱ ᱨᱮ ᱜᱩᱨᱞᱟᱹᱜ ᱠᱟᱱ, ᱢᱟᱸᱰᱨᱟᱜ ᱠᱟᱱ ᱠᱩᱦᱲᱟᱹ ᱨᱤᱢᱤᱞ ᱠᱟᱹᱴᱤᱡ ᱵᱚᱱ ᱴᱷᱮᱞᱟᱣ ᱥᱟᱦᱟ ᱵᱟᱲᱟ ᱞᱮᱜᱮ, ᱟᱨ ᱚᱱᱟ ᱛᱟᱞᱟ ᱛᱟᱞᱟ ᱛᱮᱜᱮ ᱡᱟᱦᱟᱸ ᱛᱤᱱᱟᱹᱜ ᱥᱟᱶᱛᱟ ᱨᱮᱱᱟᱜ ᱛᱚᱯᱟᱣ ᱟᱠᱟᱱ, ᱫᱟᱯᱟᱞ ᱟᱠᱟᱱ, ᱟᱸᱫᱷᱟᱨᱮ ᱪᱷᱟᱸᱫᱟᱨᱮ ᱢᱮᱱᱟᱜ ᱠᱷᱚᱵᱚᱨ ᱠᱚ ᱛᱚᱞᱟᱥ ᱠᱟᱛᱮᱫ ᱟᱯᱮ ᱠᱚ ᱛᱟᱞᱟᱨᱤᱧ ᱚᱨ ᱟᱹᱜᱩᱭ ᱛᱟᱵᱚᱱᱟ᱾ ᱛᱚ ᱪᱚᱞᱚ ᱵᱚᱱ ᱢᱟᱲᱟᱝ ᱥᱮᱱ ᱵᱚᱠᱟ ᱥᱟᱱᱛᱟᱲ ᱱᱤᱭᱩᱡᱽ ᱢᱮᱱᱫᱚ ᱵᱚᱠᱟ ᱢᱚᱱᱳᱡᱽ ᱠᱟᱹᱴᱤᱡ ᱨᱟᱱ ᱵᱚᱱ ᱠᱚᱴᱮᱡ ᱟᱭ ᱜᱮ᱾ ᱛᱚ ᱪᱮᱞᱮᱭᱟ ᱥᱴᱤᱯᱷᱮᱱ, ᱵᱚᱠᱟ ᱢᱚᱱᱳᱡᱽ, ᱦᱮᱸ, ᱦᱟᱹᱛᱲᱟᱹᱣ ᱠᱮᱫ ᱛᱟᱢ ᱞᱮᱠᱟᱢ ᱵᱩᱡᱷᱟᱹᱣ ᱠᱮᱫᱟ? ᱟᱨᱮ ᱯᱳᱞᱴᱨᱤ ᱠᱷᱮᱞ ᱨᱮᱱ ᱯᱞᱮᱭᱟᱨ ᱵᱚᱠᱟ ᱢᱚᱱᱳᱡᱽ, ᱢᱳᱦᱚᱱ ᱵᱟᱜᱟᱱ ᱤᱥᱴ ᱵᱮᱝᱜᱚᱞ ᱨᱮᱱ ᱯᱞᱮᱭᱟᱨ ᱥᱟᱞᱟᱜ ᱠᱷᱮᱞᱳᱜ ᱥᱟᱱᱟᱭᱮᱫ ᱢᱮᱭᱟ ᱟᱨ ᱜᱩᱱᱴᱷᱤ ᱠᱚᱨᱮᱢ ᱛᱷᱟᱹᱭᱟᱹᱧᱟ᱾ ᱟᱨᱮ ᱵᱮᱥ ᱞᱮᱠᱟ ᱤᱧ ᱦᱚᱸ ᱯᱷᱟᱣᱩᱞ ᱫᱩᱧ ᱵᱟᱲᱟᱭ ᱜᱮᱭᱟ᱾ ᱟᱨᱮᱧ ᱢᱮᱛᱟᱜ ᱢᱮ ᱛᱟᱦᱮᱸ ᱠᱟᱱᱟ ᱥᱮ, ᱢᱮᱱᱠᱷᱟᱱ ᱵᱟᱝ, ᱠᱚᱱᱴᱨᱳᱞ ᱪᱟᱣᱞᱮ ᱨᱮᱱᱟᱜ ᱫᱟᱠᱟ ᱡᱚᱢ ᱛᱮ ᱵᱟᱝ ᱦᱟᱡᱟᱢᱚᱜ ᱠᱟᱱ ᱛᱟᱢ ᱠᱷᱟᱱᱮᱢ ᱩᱠᱩᱫ ᱵᱩᱠᱩᱫᱚᱜ ᱠᱟᱱᱟ᱾ ᱟᱨᱮ ᱚᱠᱚᱭ ᱭᱟ ᱵᱩᱨᱩᱢ ᱵᱤᱧ ᱫᱚ ᱦᱚᱴᱚᱨᱮ ᱢᱮᱱ ᱠᱟᱣᱟᱫ ᱢᱮᱭᱟ ᱦᱟᱸᱜ? ᱟᱨ ᱱᱤᱛᱚᱜ ᱫᱚ ᱥᱟᱲᱚᱜ ᱠᱟᱱ ᱠᱷᱟᱱ ᱰᱚᱨᱟ ᱰᱷᱤᱞᱚᱜ ᱠᱟᱱ ᱛᱟᱢᱟ᱾ ᱪᱮᱞᱮ, ᱵᱮᱥ ᱞᱮᱠᱟᱧ ᱦᱩᱲᱩᱝ ᱠᱮᱫ ᱛᱟᱢᱟ ᱛᱚ? ᱪᱮᱫ ᱮᱢ ᱢᱚᱱᱮ ᱞᱮᱫᱟᱭᱟ? ᱵᱷᱳᱞᱟ ᱵᱷᱟᱞᱟ ᱪᱮᱦᱨᱟ ᱧᱮᱞᱛᱮᱢ ᱛᱷᱟᱹᱭᱟᱹ ᱵᱟᱲᱟᱧᱟ, ᱦᱮᱸ? ᱠᱟᱨᱮ ᱱᱟᱢᱵᱟᱨ 1 ᱪᱷᱟᱯᱨᱤᱢ ᱢᱤᱛᱟᱹᱧᱟ? ᱵᱤᱦᱟᱨ, ᱵᱮᱝᱜᱚᱞ, ᱩᱲᱤᱥᱥᱟ, ᱟᱥᱟᱢ ᱨᱮᱱ ᱪᱷᱟᱯᱨᱤᱧ ᱯᱷᱮᱞ ᱠᱚᱣᱟ᱾ ᱥᱟᱶᱛᱟ ᱮᱵᱷᱮᱱ ᱤᱭᱩᱴᱤᱭᱩᱵᱟᱨ ᱱᱩᱭ ᱵᱟᱠᱷᱨᱟ ᱛᱮᱜᱮ ᱛᱮᱦᱮᱧ ᱫᱚᱵᱚᱱ ᱜᱟᱞᱢᱟᱨᱟᱭᱟ᱾ ᱛᱚᱵᱮ ᱟᱞᱛᱩ ᱯᱷᱟᱞᱛᱩ ᱵᱟᱝ ᱜᱟᱞᱢᱟᱨᱟᱣ ᱠᱟᱛᱮ ᱫᱮᱞᱟ ᱚᱱᱟ ᱵᱷᱤᱰᱤᱭᱳ ᱜᱮᱵᱚᱱ ᱧᱮᱞ ᱞᱮᱜᱮ, ᱚᱱᱟ ᱛᱟᱭᱚᱢ ᱛᱮ ᱟᱨᱦᱚᱸ ᱵᱚᱱ ᱦᱤᱡᱩᱜᱼᱟ ᱵᱷᱤᱰᱤᱭᱳ ᱨᱮ᱾ ᱛᱟᱞᱮ, ᱛᱟᱞᱮ᱾ ᱧᱮᱞ ᱠᱮᱫ ᱜᱮᱭᱟ ᱵᱚᱱ ᱛᱚ ᱱᱚᱣᱟ ᱵᱷᱤᱰᱤᱭᱳ᱾ ᱱᱚᱜᱼᱚᱭ ᱡᱟᱦᱟᱸ ᱵᱷᱤᱰᱤᱭᱳ ᱵᱚᱱ ᱧᱮᱞ ᱠᱮᱜᱼᱟ, ᱱᱚᱣᱟ ᱵᱷᱤᱰᱤᱭᱳ ᱨᱮ ᱪᱮᱫ ᱵᱚᱱ ᱧᱮᱞ ᱮᱫᱟ? ᱡᱮ ᱢᱤᱫᱴᱮᱱ ᱟᱹᱰᱤ ᱢᱟᱨᱟᱝ ᱪᱷᱟᱯᱨᱤ, ᱡᱟᱦᱟᱸᱭ ᱫᱚ ᱱᱚᱢᱵᱚᱨ 1 ᱪᱷᱟᱯᱨᱤ ᱢᱮᱱ ᱜᱟᱱᱚᱜᱼᱟ᱾ ᱱᱚᱣᱟᱧ ᱢᱮᱱᱟ ᱡᱮ ᱡᱩᱫᱤ ᱱᱚᱝᱠᱟᱱᱤᱡ ᱤᱭᱩᱴᱤᱭᱩᱵᱟᱨ ᱠᱚ ᱛᱟᱦᱮᱱᱟ, ᱪᱷᱟᱯᱨᱤ ᱤᱭᱩᱴᱤᱭᱩᱵᱟᱨ, ᱡᱟᱦᱟᱸᱭ ᱫᱚ ᱟᱭᱟᱜ ᱠᱤᱪᱷᱩ ᱫᱤᱱ ᱢᱟᱲᱟᱝ ᱨᱮᱱᱟᱜ ᱵᱷᱤᱰᱤᱭᱳ ᱛᱟᱭ, ᱚᱱᱟᱨᱮ ᱱᱚᱝᱠᱟ ᱪᱷᱟᱯᱨᱤ ᱰᱟᱱᱥ ᱮᱜᱼᱟ ᱡᱮ ᱜᱚᱴᱟ ᱵᱤᱦᱟᱨ, ᱵᱮᱝᱜᱚᱞ, ᱩᱲᱤᱥᱥᱟ ᱨᱮᱱ ᱪᱷᱟᱯᱨᱤ ᱠᱚᱭ ᱯᱷᱮᱞ ᱠᱚᱣᱟ᱾ ᱠᱟᱨᱮ ᱤᱧᱟᱹᱜ ᱥᱴᱮᱴᱟᱥ ᱞᱮᱵᱮᱞ ᱮᱢ ᱧᱮᱞ ᱛᱤᱧᱟᱹ? ᱯᱟᱞᱮᱱ ᱥᱮᱫᱟᱭ ᱚᱱᱠᱟ ᱪᱷᱟᱯᱨᱤ ᱜᱤᱨᱤ ᱠᱟᱛᱮᱫ ᱜᱮ ᱱᱤᱛᱚᱜ ᱱᱚᱣᱟ ᱡᱟᱭᱜᱟ ᱨᱮ ᱦᱮᱡ ᱟᱠᱟᱱᱟ᱾ ᱥᱟᱶᱛᱟ ᱮᱵᱷᱮᱱ ᱨᱮᱱ ᱚᱱᱟᱨ ᱮ ᱵᱮᱱᱟᱣ ᱟᱠᱟᱱᱟ᱾ ᱢᱮᱱᱠᱷᱟᱱ ᱱᱩᱭᱟᱜ ᱫᱚ ᱱᱚᱝᱠᱟ ᱫᱷᱟᱯ ᱢᱮᱱᱟᱜ ᱛᱟᱭᱟ, ᱤᱧ ᱫᱚ ᱢᱟᱱᱮ ᱴᱷᱤᱠ ᱵᱟᱹᱧ ᱵᱩᱡᱽ ᱫᱟᱲᱮᱭᱟᱜ ᱠᱟᱱᱟ ᱡᱮ ᱱᱚᱝᱠᱟ ᱠᱟᱛᱮ ᱱᱩᱭ ᱫᱚ ᱱᱚᱝᱠᱟᱱᱟᱜ ᱫᱷᱟᱯ ᱠᱚ ᱯᱟᱨᱚᱢ ᱯᱟᱨᱚᱢ ᱛᱮ ᱱᱚᱝᱠᱟᱱ ᱡᱟᱭᱜᱟ ᱨᱮ ᱥᱮᱴᱮᱨ ᱟᱠᱟᱱᱟᱭ ᱢᱮᱱᱛᱮ᱾ ᱟᱫᱚ ᱚᱱᱟ ᱞᱮᱠᱟᱛᱮ ᱢᱮᱱ ᱜᱟᱱᱚᱜᱼᱟ ᱡᱮ ᱱᱚᱝᱠᱟᱱ ᱩᱭᱦᱟᱹᱨ ᱵᱷᱟᱵᱽᱱᱟᱣᱟᱱ ᱡᱩᱫᱤ ᱟᱵᱚ ᱥᱚᱢᱟᱡᱽ ᱥᱮ ᱥᱚᱢᱟᱡᱽ ᱨᱮᱱᱟᱜ ᱠᱟᱹᱢᱤ ᱦᱚᱨᱟ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱥᱮ ᱪᱮᱫ ᱞᱮᱠᱟ ᱵᱷᱟᱵᱽᱛᱮ ᱩᱱᱤ ᱠᱚᱥᱪᱟᱱ ᱦᱚᱸᱭ ᱫᱚᱦᱚᱭᱮᱫ ᱜᱮᱭᱟ ᱥᱚᱢᱟᱡᱽ ᱨᱮ ᱵᱤᱵᱷᱤᱱᱱᱚ ᱨᱚᱠᱚᱢ ᱦᱚᱲ ᱴᱷᱮᱱ᱾ ᱠᱷᱟᱱ ᱱᱚᱝᱠᱟᱱ ᱦᱚᱲᱟᱜ ᱢᱚᱪᱟ ᱠᱷᱚᱱ ᱡᱩᱫᱤ ᱠᱚᱥᱪᱟᱱ ᱚᱱᱠᱟᱱᱟᱜ ᱩᱰᱩᱠᱚᱜᱼᱟ, ᱮᱱᱠᱷᱟᱱ ᱠᱚᱥᱪᱟᱱ ᱨᱮᱱᱟᱜ ᱛᱮᱞᱟ ᱫᱚ ᱡᱟᱦᱟᱸ ᱞᱮᱠᱟ ᱛᱟᱦᱮᱱᱟ ᱚᱱᱠᱟ ᱜᱮ ᱧᱟᱢᱚᱜᱼᱟ᱾ ᱚᱱᱟ ᱞᱮᱠᱟᱛᱮ ᱟᱯᱮ ᱩᱭᱦᱟᱹᱨ ᱵᱷᱟᱵᱽᱱᱟ ᱛᱟᱵᱚᱱ ᱯᱮ ᱡᱮ ᱱᱚᱣᱟ ᱪᱷᱟᱯᱨᱤ ᱤᱭᱩᱴᱤᱭᱩᱵᱟᱨ ᱡᱟᱦᱟᱸᱭ, ᱱᱚᱣᱟ ᱫᱚ ᱛᱤᱱᱟᱹᱜ ᱜᱟᱱ ᱢᱟᱱᱮ ᱵᱮᱥ ᱡᱟᱭᱜᱟ ᱨᱮ ᱢᱮᱱᱟᱜ ᱟᱠᱟᱫᱮᱭᱟ ᱥᱮ ᱩᱱᱤᱭᱟᱜ ᱩᱭᱦᱟᱹᱨ ᱵᱷᱟᱵᱽᱱᱟ ᱛᱤᱱᱟᱹᱜ ᱜᱟᱱ ᱵᱮᱥ ᱛᱟᱦᱮᱸ ᱫᱟᱲᱮᱭᱟᱛᱟᱭᱟ᱾ ᱚᱠᱟᱨᱮ ᱴᱤᱵᱷᱤ ᱫᱤᱥᱚᱢ ᱨᱮᱱ ᱚᱱᱟᱨ ᱦᱮᱨᱮᱞ ᱦᱮᱢᱵᱨᱚᱢ ᱟᱨ ᱥᱟᱶᱛᱟ ᱮᱵᱷᱮᱱ ᱫᱟᱞᱟᱞᱮᱢ ᱢᱮᱛᱟᱞᱤᱧᱟᱹ? ᱟᱵᱚ ᱵᱚᱱ ᱵᱩᱡᱽ ᱢᱟ, ᱱᱩᱠᱩ ᱡᱮ ᱥᱟᱶᱛᱟ ᱮᱵᱷᱮᱱ, ᱦᱮᱨᱮᱞ ᱦᱮᱢᱵᱨᱚᱢ, ᱱᱩᱠᱩ ᱠᱚᱫᱚ ᱢᱤᱫᱴᱟᱝ ᱥᱮᱸᱜᱮᱞ ᱚᱵᱷᱤᱡᱟᱱ ᱨᱮᱱ ᱫᱟᱞᱟᱞ ᱠᱟᱱᱟ ᱠᱚ᱾ ᱪᱮᱫ ᱭᱟ ᱢᱚᱱᱳᱡᱽ, ᱱᱚᱣᱟ ᱠᱚᱫᱚ ᱪᱮᱫ ᱠᱟᱱ ᱛᱟᱢᱟ? ᱥᱩᱫᱷᱟᱹᱣᱮᱫ ᱞᱤᱧᱟᱹᱢ ᱥᱮ ᱥᱩᱱᱩᱢᱮᱢ ᱚᱡᱚᱜ ᱟᱹᱞᱤᱧ ᱠᱟᱱᱟ? ᱟᱨ ᱱᱤᱛᱚᱜ ᱮᱢ ᱢᱮᱢᱮᱱ ᱠᱟᱱᱟ ᱯᱟᱨᱥᱚᱱᱟᱞ ᱵᱟᱭᱳᱰᱟᱴᱟᱢ ᱯᱟᱥᱱᱟᱣᱮᱫ ᱛᱤᱧᱟᱹ᱾ ᱟᱨᱮ ᱵᱚᱠᱟ ᱢᱚᱱᱳᱡᱽ, ᱱᱚᱣᱟ ᱫᱚ ᱯᱟᱨᱥᱚᱱᱟᱞ ᱵᱟᱭᱳᱰᱟᱴᱟ ᱯᱟᱥᱱᱟᱣ ᱫᱚ ᱵᱟᱠᱚ ᱢᱮᱛᱟᱜᱼᱟ, ᱱᱚᱣᱟ ᱫᱚ ᱨᱤᱥᱟᱨᱪ ᱠᱚ ᱢᱮᱛᱟᱜᱼᱟ᱾ ᱪᱮᱞᱮ, ᱴᱷᱤᱠ ᱴᱷᱟᱠ ᱦᱩᱭ ᱟᱠᱟᱱᱟ ᱛᱚ? ᱨᱤᱥᱟᱨᱪ᱾ ᱱᱤᱭᱟᱹ ᱛᱟᱭᱱᱚᱢ ᱡᱟᱦᱟᱸ ᱵᱷᱤᱰᱤᱭᱳᱢ ᱵᱮᱱᱟᱣᱟ, ᱵᱷᱤᱰᱤᱭᱳ ᱵᱮᱱᱟᱣ ᱢᱟᱲᱟᱝ 10 ᱵᱟᱨᱮᱢ ᱨᱤᱥᱟᱨᱪᱟ, ᱵᱩᱡᱷᱟᱹᱣ? ᱟᱨ ᱱᱤᱛᱚᱜ ᱪᱮᱫ ᱮᱢ ᱢᱮᱱ ᱮᱫᱟ? ᱟᱢᱟᱜ ᱵᱟᱭᱳᱰᱟᱴᱟ ᱯᱟᱥᱱᱟᱣ ᱞᱟᱹᱜᱤᱫ ᱚᱠᱚᱭ ᱚᱫᱷᱤᱠᱟᱨᱮ ᱮᱢ ᱠᱟᱣᱫᱤᱧᱟ? ᱟᱨᱮ ᱟᱢ ᱭᱟ ᱵᱚᱠᱟ, ᱟᱢ ᱵᱚᱠᱟ ᱢᱚᱱᱳᱡᱽ ᱜᱮ ᱵᱟᱫᱽᱫᱷᱚ ᱟᱠᱟᱫᱤᱧᱟᱢ ᱱᱚᱝᱠᱟᱱᱟᱜ ᱵᱷᱤᱰᱤᱭᱳ ᱟᱹᱜᱩᱭ ᱞᱟᱹᱜᱤᱫ᱾ ᱟᱨᱮ ᱟᱢ ᱫᱚ ᱭᱟ ᱚᱠᱚᱭ ᱚᱫᱷᱤᱠᱟᱨᱮ ᱮᱢ ᱠᱟᱣᱟᱫ ᱢᱮᱭᱟ ᱤᱧ ᱪᱷᱟᱯᱨᱤ ᱢᱮᱱ ᱞᱟᱹᱜᱤᱫ? ᱤᱧᱟᱹᱜ ᱯᱷᱮᱥ ᱵᱷᱮᱞᱩ ᱵᱮᱵᱚᱦᱟᱨ ᱠᱟᱛᱮ ᱥᱟᱵᱥᱠᱨᱟᱭᱵᱟᱨ ᱮᱢ ᱜᱮᱱᱮᱫ ᱠᱚᱣᱟ᱾ ᱤᱧᱟᱹᱜ ᱪᱷᱚᱵᱤ ᱟᱢᱟᱜ ᱛᱷᱟᱢᱵᱱᱮᱞ ᱨᱮ ᱞᱟᱜᱟᱣ ᱢᱟᱲᱟᱝ ᱨᱮ ᱯᱟᱨᱢᱤᱥᱚᱱ ᱮᱢ ᱦᱟᱛᱟᱣ ᱞᱮᱫᱟ ᱵᱚᱠᱟ? ᱚᱠᱚᱭ ᱭᱟ ᱴᱤᱵᱷᱤ ᱫᱤᱥᱚᱢ ᱟᱨ ᱥᱟᱶᱛᱟ ᱮᱵᱷᱮᱱ ᱫᱟᱞᱟᱞ ᱢᱮᱱ ᱨᱮᱱᱟᱜ ᱚᱫᱷᱤᱠᱟᱨ ᱮ ᱮᱢ ᱠᱟᱣᱟᱫ ᱢᱮᱭᱟ? चूतिया समझ के रखा है क्या? आइंदा दोबारा इस तरह गलती मत करो, ओके? ᱟᱨ ᱱᱤᱛᱚᱜ ᱮᱢ ᱥᱮᱬᱟᱣᱟᱹᱧ ᱠᱟᱱᱟ FIR? ᱯᱚᱨᱮ ᱱᱚᱣᱟ ᱤᱫᱤ ᱠᱟᱛᱮ ᱮᱠᱥᱮᱱ ᱦᱚᱸ ᱦᱟᱛᱟᱣ ᱫᱟᱲᱮᱭᱟᱜᱼᱟ᱾ ᱮᱠᱥᱮᱱ ᱮᱢ ᱦᱟᱛᱟᱣᱟ? ᱟᱨᱮ ᱵᱚᱠᱟ ᱢᱚᱱᱳᱡᱽ, FIR ᱟᱨ ᱮᱠᱥᱮᱱ ᱫᱚ ᱟᱢ ᱢᱚᱛᱚ ᱞᱟᱹᱜᱤᱫ ᱫᱚ ᱵᱟᱝ ᱵᱮᱱᱟᱣ ᱟᱠᱟᱱ ᱫᱚᱭᱟ᱾ FIR ᱟᱨ ᱮᱠᱥᱮᱱ ᱨᱮᱱᱟᱜ ᱚᱫᱷᱤᱠᱟᱨ ᱫᱚ ᱡᱚᱛᱚ ᱦᱚᱲᱟᱜ ᱜᱮ ᱢᱮᱱᱟᱜᱼᱟ, ᱡᱚᱛᱚ ᱦᱚᱲ ᱞᱟᱹᱜᱤᱫ ᱜᱮ ᱵᱮᱱᱟᱣ ᱟᱠᱟᱱᱟ᱾ ᱴᱷᱤᱠ ᱜᱮᱭᱟ, ᱮᱠᱥᱮᱱ ᱮᱢ ᱦᱟᱛᱟᱣᱟ, ᱪᱟᱞᱟᱜ ᱢᱮ, ᱟᱫᱚ ᱪᱟᱞᱟᱜ ᱢᱮ᱾ ᱥᱟᱶᱛᱟ ᱮᱵᱷᱮᱱ ᱦᱚᱸᱭ ᱧᱮᱞᱟ ᱵᱚᱠᱟ ᱢᱚᱱᱳᱡᱟᱜ ᱛᱤ ᱫᱚ ᱛᱤᱱᱟᱹᱜ ᱡᱷᱟᱹᱞ ᱛᱟᱭᱟ᱾ ᱤᱧᱟᱹᱜ ᱨᱤᱥᱟᱨᱪ ᱛᱮ ᱡᱮᱢᱚᱱᱤᱧ ᱵᱟᱞᱵᱟᱞᱟᱣ ᱠᱮᱫ ᱛᱟᱢᱟ, FIR ᱠᱟᱛᱮᱫ ᱦᱚᱸ ᱚᱸᱰᱮ ᱦᱚᱸᱠᱚ ᱨᱤᱥᱟᱨᱪᱟ, ᱠᱩᱞᱤ ᱢᱮᱭᱟ ᱠᱚ ᱛᱚ, "कौन सा बकचोदा इस तरह कंट्रोवर्सी स्टार्ट किया है?" ᱩᱱ ᱥᱚᱢᱚᱭ ᱚᱠᱚᱭ ᱥᱮᱱ ᱠᱟᱹᱴᱩᱵ ᱩᱫᱩᱜᱚᱜᱼᱟ? ᱟᱢ ᱥᱮᱫ ᱭᱟ ᱢᱚᱱᱳᱡᱽ ᱵᱚᱠᱟ, ᱟᱢ ᱥᱮᱫ᱾ ᱟᱨ ᱩᱱ ᱫᱚ ᱵᱟᱞᱵᱟᱞᱟᱣ ᱫᱚ ᱵᱟᱝ, ᱯᱩᱨᱟᱹ ᱜᱟᱨᱟᱞ ᱜᱟᱨᱟᱞᱚᱜ ᱛᱟᱢᱟ᱾ ᱚᱱᱟᱛᱤᱧ ᱢᱮᱛᱟᱢᱟ, जितना औकात है उसमें खुश रहो, ओके? ᱯᱷᱮᱥ ᱵᱷᱮᱞᱩ ᱞᱟᱜᱟᱣ ᱠᱟᱛᱮᱫ, ᱟᱞᱮ ᱨᱮᱱ ᱪᱷᱚᱵᱤ ᱛᱷᱟᱢᱵᱮᱞ ᱨᱮ ᱞᱟᱜᱟᱣ ᱠᱟᱛᱮᱫ ᱥᱟᱵᱥᱠᱨᱟᱭᱵᱟᱨ ᱮᱢ ᱠᱷᱚᱡᱚᱜ ᱠᱟᱱ ᱛᱟᱦᱮᱱᱟ ᱛᱚ, ᱠᱚᱠᱚᱭ ᱡᱩᱜᱤᱢ ᱥᱟᱡᱟᱜ ᱠᱟᱱ ᱛᱟᱦᱮᱱᱟ ᱛᱚ, ᱧᱟᱢ ᱠᱚᱣᱟᱢ, ᱧᱟᱢ ᱠᱚᱣᱟᱢ ᱭᱟ᱾ ᱯᱩᱨᱟᱹ ᱠᱚ ᱥᱟᱵᱥᱠᱨᱟᱭᱤᱵ ᱮᱫ ᱛᱟᱢᱟ, ᱱᱤᱛᱚᱜ ᱫᱷᱟᱲᱟ ᱫᱷᱟᱲ ᱠᱚ ᱥᱟᱵᱥᱠᱨᱟᱭᱤᱵ ᱛᱟᱢᱟ᱾ ᱧᱮᱞ ᱢᱮ, ᱤᱧ ᱴᱷᱮᱡ ᱯᱷᱟᱥᱴ ᱠᱚᱱᱴᱨᱳᱵᱷᱟᱨᱥᱤ ᱡᱟᱦᱟᱸ ᱪᱷᱟᱯᱨᱤᱢ ᱢᱮᱛᱟᱧ ᱛᱟᱦᱮᱸ ᱠᱟᱱᱟ, 168 ᱥᱟᱵᱥᱠᱨᱟᱭᱵᱟᱨ ᱠᱚ ᱛᱟᱦᱮᱸ ᱠᱟᱱ ᱛᱟᱢᱟ᱾ ᱧᱮᱞ ᱯᱮ ᱫᱤᱥᱚᱢ ᱦᱚᱲ, ᱥᱠᱨᱤᱱ ᱨᱤᱧ ᱥᱳᱭᱮᱜᱼᱟ᱾ ᱟᱨ ᱱᱤᱛᱚᱜ 2K subscriber ᱦᱩᱭᱩᱜ ᱛᱮᱠᱚ ᱪᱟᱞᱟᱜ ᱠᱟᱱᱟ᱾ ᱢᱮᱱᱠᱷᱟᱱ ᱟᱞᱚᱢ ᱟᱥᱟᱭᱟ ᱩᱱᱠᱩ ᱥᱟᱵᱥᱠᱨᱟᱭᱵᱟᱨ ᱫᱚ ᱟᱢ ᱪᱚᱜ ᱟᱢ ᱞᱟᱹᱜᱤᱫ ᱠᱚ ᱪᱟᱞᱟᱣ ᱟᱠᱟᱱᱟ, ᱟᱢ ᱯᱮᱞᱟᱣ ᱢᱮ ᱞᱟᱹᱜᱤᱫ ᱭᱟ᱾ ᱚᱱᱟ ᱨᱮᱱᱟᱜ ᱯᱨᱚᱢᱟᱱᱮᱢ ᱠᱷᱚᱡᱚᱜᱼᱟ? ᱟᱢᱟᱜ ᱠᱚᱢᱮᱱᱴ ᱥᱮᱠᱥᱚᱱ ᱨᱮ ᱵᱚᱞᱚᱜ ᱢᱮ ᱟᱨ ᱧᱮᱞ ᱛᱟᱢ ᱚᱠᱟ ᱞᱮᱠᱟ ᱫᱷᱟᱹᱜᱟᱹᱣ ᱫᱷᱟᱹᱜᱟᱹᱣ ᱠᱚ ᱩᱥᱠᱩᱨ ᱟᱛᱟᱢ ᱠᱟᱱᱟ᱾ ᱥᱴᱤᱯᱷᱮᱱ ᱵᱚᱠᱟ ᱢᱚᱱᱳᱡᱽ, ᱥᱟᱵᱥᱠᱨᱟᱭᱵᱟᱨ ᱮᱢ ᱠᱷᱚᱡᱚᱜ ᱠᱟᱱᱟ, ᱦᱩᱭᱩᱜ ᱛᱟᱢᱟ ᱠᱚᱭᱟ᱾ ᱱᱚᱝᱠᱟ ᱜᱮ ᱟᱞᱮ ᱞᱮᱠᱟᱱ ᱠᱚ ᱟᱨᱚ ᱱᱚᱝᱠᱟ ᱨᱳᱥᱴ ᱠᱚᱢ, ᱱᱚᱝᱠᱟ ᱯᱮᱞᱟᱣ ᱡᱚᱢ ᱢᱮ, ᱱᱚᱝᱠᱟ ᱠᱚ ᱵᱟᱞᱵᱟᱞᱟᱣ ᱛᱟᱢᱟ ᱟᱨ ᱥᱟᱵᱥᱠᱨᱟᱭᱵᱟᱨ ᱠᱚ ᱦᱩᱭᱩᱜᱼᱟ ᱱᱤᱥᱪᱚᱭ᱾ ᱛᱚ ᱟᱥᱟᱭᱮᱫᱟᱹᱧ ᱤᱧᱟᱹᱜ ᱥᱟᱱᱟᱢ ᱠᱟᱛᱷᱟ ᱠᱚᱢ ᱵᱩᱡᱷᱟᱹᱣ ᱫᱟᱲᱮᱭᱟᱫᱟ᱾ ᱟᱨ ᱡᱩᱫᱤ ᱵᱟᱢ ᱵᱩᱡᱷᱟᱹᱣ ᱞᱟᱜᱼᱟ, ᱪᱮᱫ ᱞᱮᱠᱟᱱ ᱨᱟᱱᱮ ᱫᱚᱨᱠᱟᱨ ᱛᱟᱢᱟ, ᱚᱱᱠᱟᱱᱟᱜ ᱨᱟᱱ ᱜᱤᱧ ᱠᱚᱴᱮᱡ ᱟᱢᱟ᱾ ᱳᱠᱮ? ᱛᱚ ᱫᱤᱥᱚᱢ ᱦᱚᱲ ᱠᱚ, ᱫᱚᱦᱲᱟ ᱛᱮ ᱟᱨᱦᱚᱸ ᱟᱯᱮ ᱴᱷᱮᱱ ᱤᱧᱟᱹᱜ ᱚᱱᱛᱚᱨ ᱠᱷᱚᱱᱟᱜ ᱟᱹᱰᱤ ᱩᱥᱛᱟᱹᱭ ᱤᱠᱟᱹᱧ ᱠᱷᱚᱡᱚᱜᱼᱟ, ᱠᱟᱨᱚᱱ ᱱᱚᱣᱟ ᱱᱤᱭᱩᱡᱽ ᱪᱮᱱᱮᱞ ᱨᱮᱱᱟᱜ ᱠᱚᱱᱴᱮᱱᱴ ᱫᱚ ᱵᱟᱝ ᱠᱟᱱᱟ᱾ ᱢᱮᱱᱠᱷᱟᱱ ᱪᱤᱠᱟᱹᱭᱟᱹᱧ, ᱱᱚᱝᱠᱟᱱ ᱵᱚᱠᱟ ᱠᱚ, ᱯᱚᱱᱰᱤᱛ ᱠᱚ ᱞᱟᱹᱜᱤᱫ ᱱᱚᱝᱠᱟᱱᱟᱜ ᱨᱟᱱ ᱜᱮ ᱠᱚᱴᱮᱡ ᱫᱚᱨᱠᱟᱨ᱾ ᱱᱤᱭᱩᱡᱽ ᱵᱚᱱ ᱪᱟᱞᱟᱣ ᱮᱫᱟ ᱢᱮᱱᱛᱮ ᱥᱚᱵ ᱥᱚᱢᱚᱭ ᱛᱷᱟᱹᱭᱟᱹ ᱵᱚᱱ ᱡᱚᱢᱟ, ᱥᱮ ᱨᱚᱲ ᱞᱟᱹᱜᱤᱫ ᱟᱨᱚ ᱢᱤᱫᱴᱮᱱ ᱨᱳᱥᱴᱤᱝ ᱪᱮᱱᱮᱞ ᱵᱚᱱ ᱡᱷᱤᱡᱟ? ᱚᱱᱟ ᱞᱟᱹᱜᱤᱫ ᱱᱚᱣᱟ ᱥᱟᱶᱛᱟ ᱮᱵᱷᱮᱱ ᱠᱷᱚᱱ ᱜᱮ ᱨᱤᱯᱞᱟᱭ ᱵᱚᱱ ᱮᱢᱟᱭ ᱠᱟᱱᱟ᱾ ᱟᱞᱚ ᱵᱚᱱ ᱟᱹᱲᱤᱥᱚᱜ ᱢᱟ ᱫᱤᱥᱚᱢ ᱦᱚᱲ ᱠᱚ᱾ ᱥᱟᱶᱛᱟ ᱮᱵᱷᱮᱱ ᱥᱟᱶᱛᱟ ᱨᱮᱱᱟᱜ ᱠᱟᱹᱢᱤ ᱨᱮ, ᱥᱟᱶᱛᱟ ᱨᱮᱱᱟᱜ ᱠᱟᱛᱷᱟ ᱥᱟᱵ ᱨᱟᱠᱟᱵ ᱞᱟᱹᱜᱤᱫ ᱥᱚᱵ ᱥᱚᱢᱚᱭ ᱠᱩᱨᱩᱢᱩᱴᱩ ᱨᱮᱭ ᱛᱟᱦᱮᱱᱟ᱾ ᱪᱮᱥᱴᱟᱭᱟᱭ ᱱᱤᱨᱚᱯᱮᱠᱠᱷᱚᱛᱟ ᱵᱷᱤᱰᱤᱭᱳ, ᱱᱤᱭᱩᱡᱽ ᱟᱹᱜᱩᱭ ᱞᱟᱹᱜᱤᱫ, ᱟᱨ ᱚᱱᱟ ᱞᱟᱹᱜᱤᱫ ᱟᱯᱮ ᱦᱚᱸ ᱜᱚᱲᱚᱣᱟᱹᱧ ᱛᱟᱵᱚᱱ ᱯᱮ᱾ ᱤᱧᱟᱹᱜ ᱡᱟᱦᱟᱸ ᱟᱹᱴ ᱠᱟᱱᱟ, ᱚᱱᱟ ᱟᱹᱴ ᱛᱮ ᱡᱮᱢᱚᱱᱤᱧ ᱚᱨ ᱤᱫᱤ ᱫᱟᱲᱮᱭᱟᱜ ᱢᱟ ᱱᱚᱣᱟ ᱥᱟᱶᱛᱟ ᱮᱵᱷᱮᱱ ᱥᱟᱜᱟᱲ ᱜᱟᱹᱰᱤ᱾ ᱡᱩᱫᱤ ᱦᱟᱱᱛᱮ ᱱᱟᱛᱮᱜ ᱠᱷᱟᱱ, ᱟᱯᱮ ᱦᱚᱸᱯᱮ ᱵᱟᱲᱟᱭ ᱦᱚᱪᱚᱧᱟ ᱱᱚᱣᱟ ᱠᱚᱢᱮᱱᱴ ᱥᱮᱠᱥᱚᱱ ᱨᱮ᱾ ᱛᱚ ᱴᱷᱤᱠ ᱜᱮᱭᱟ, ᱱᱤᱛᱚᱜ ᱫᱷᱟᱹᱵᱤᱡ ᱡᱟᱦᱟᱸᱭ ᱫᱤᱥᱚᱢ ᱡᱟᱠ ᱨᱮᱱ ᱢᱟᱱᱣᱟ ᱠᱚ ᱱᱚᱣᱟ ᱥᱟᱶᱛᱟ ᱮᱵᱷᱮᱱ ᱟᱹᱣᱨᱤ ᱵᱚᱱ ᱥᱟᱵᱥᱠᱨᱟᱭᱤᱵᱟ, ᱟᱹᱰᱤ ᱩᱥᱟᱹᱨᱟ ᱵᱚᱱ ᱥᱟᱵᱥᱠᱨᱟᱭᱤᱵ ᱢᱟ᱾ ᱟᱹᱰᱤᱜᱟᱱ ᱟᱵᱚᱣᱟᱜ ᱥᱟᱶᱛᱟ ᱨᱮᱱᱟᱜ ᱠᱟᱛᱷᱟ ᱠᱚ ᱛᱩᱢᱟᱹᱞᱚᱜ ᱠᱟᱱᱟ, ᱢᱮᱱᱠᱷᱟᱱ ᱟᱯᱮ ᱵᱟᱝᱠᱷᱟᱱ, ᱟᱯᱮ ᱠᱚᱣᱟᱜ ᱥᱟᱯᱳᱨᱴ ᱵᱟᱝᱠᱷᱟᱱ ᱥᱟᱶᱛᱟ ᱮᱵᱷᱮᱱ ᱢᱮᱱᱫᱚ ᱨᱟᱢᱞᱟᱞ ᱢᱟᱱᱰᱤ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱛᱚ ᱟᱯᱮ ᱠᱚᱣᱟᱜ ᱜᱚᱲᱚ ᱱᱤᱦᱟᱹᱛᱤ ᱫᱚᱨᱠᱟᱨ᱾ ᱟᱨ ᱱᱚᱝᱠᱟᱱ ᱵᱚᱠᱟ ᱢᱚᱱᱳᱡᱽ ᱞᱮᱠᱟᱱ ᱠᱚᱫᱚ ᱱᱚᱝᱠᱟᱱᱟᱜ ᱨᱟᱱ ᱜᱮᱵᱚᱱ ᱠᱚᱴᱮᱡ ᱟᱠᱚᱣᱟ᱾ ᱛᱚ ᱫᱤᱥᱚᱢ ᱦᱚᱲ ᱠᱚ, ᱢᱩᱪᱟᱹᱫ ᱨᱮ ᱡᱚᱦᱟᱨ ᱪᱟᱞ ᱠᱟᱛᱮᱫ ᱱᱤᱛᱚᱜ ᱫᱷᱟᱹᱵᱤᱡ ᱫᱚ ᱱᱚᱰᱮ ᱜᱤᱧ ᱠᱮᱪᱮᱫ ᱦᱟᱛᱟᱲᱮᱜᱼᱟ᱾